ᱟᱹᱰᱤ ᱟᱹᱰᱤ ᱢᱟᱱᱚᱛ ᱡᱚᱦᱟᱨ᱾ ᱛᱮᱦᱮᱧᱟᱜ ᱱᱚᱣᱟ ᱫᱩᱯᱩᱲᱩᱵ ᱫᱚ ᱤᱧ ᱫᱚ ᱵᱟᱹᱧ ᱵᱟᱲᱟᱭ ᱡᱚᱝ ᱠᱟᱱ ᱛᱟᱦᱮᱸ ᱠᱟᱱᱟ, ᱢᱮᱱᱠᱷᱟᱱ ᱪᱟᱸᱫᱩ ᱢᱩᱨᱢᱩ ᱮᱱᱟᱱ ᱠᱟᱨᱤᱵᱟᱱ 10-11 ᱵᱟᱡᱮ ᱞᱮᱠᱟ ᱟᱪᱠᱟ ᱨᱮ ᱯᱷᱳᱱ ᱠᱮᱫ ᱠᱷᱟᱡ ᱫᱚ ᱢᱮᱱ ᱠᱮᱫᱟ, "ᱟᱪᱪᱷᱟ, ᱴᱷᱤᱠ ᱜᱮᱭᱟ, ᱛᱚᱵᱮ ᱚᱱᱠᱟ ᱠᱷᱟᱱ ᱫᱚ ᱥᱚᱢᱚᱭ ᱛᱷᱚᱲᱟᱧ ᱩᱰᱩᱠ ᱛᱟᱵᱚᱱᱟ ᱟᱨ ᱥᱮᱴᱮᱨᱚᱜ ᱠᱟᱱ ᱛᱟᱵᱚᱱᱟ, ᱛᱷᱚᱲᱟ ᱵᱤᱞᱚᱢ ᱧᱚᱜ ᱜᱤᱧ ᱥᱮᱴᱮᱨᱚᱜ᱾" ᱚᱱᱟ ᱞᱮᱠᱟᱛᱮ ᱛᱷᱚᱲᱟᱧ ᱛᱟᱭᱚᱢ ᱧᱚᱜ ᱮᱱ ᱛᱟᱵᱚᱱᱟ ᱥᱮᱴᱮᱨ ᱨᱮ, ᱵᱟᱹᱠᱤ ᱥᱟᱢᱟᱭ ᱠᱚᱭᱚᱜ ᱮᱫᱟ᱾ ᱥᱟᱹᱨᱤ ᱠᱟᱱ ᱜᱮᱭᱟ, ᱱᱚᱣᱟ ᱫᱚ ᱮᱱᱟᱱ ᱡᱚ ᱡᱩᱢᱤᱫ ᱠᱟᱛᱮ ᱪᱟᱞᱟᱜ ᱠᱟᱱ ᱛᱟᱦᱮᱸ ᱵᱚ, ᱚᱱᱟ ᱡᱩᱢᱤᱫ ᱨᱮ ᱛᱷᱚᱲᱟ ᱵᱚ ᱵᱤᱜᱽᱲᱟᱹᱣ ᱧᱚᱜ ᱠᱟᱱᱟ, ᱵᱟᱹᱲᱤᱡ ᱧᱚᱜ, ᱵᱟᱹᱜᱤ ᱧᱚᱜ ᱠᱟᱱᱟ᱾ ᱟᱫᱚ ᱢᱮᱱᱠᱷᱟᱱ ᱱᱚᱣᱟ ᱡᱩᱢᱤᱫ ᱟᱵᱚ ᱵᱟᱵᱚ ᱦᱤᱲᱤᱧᱟ ᱟᱨ ᱵᱟᱵᱚ ᱵᱟᱹᱜᱤᱭᱟᱜᱼᱟ᱾ ᱢᱮᱱᱠᱷᱟᱱ ᱟᱨ ᱛᱮᱫ ᱡᱚᱜᱟᱣ ᱡᱚᱛᱚᱱ ᱠᱟᱛᱮ, ᱡᱩᱢᱤᱫ ᱠᱚ ᱵᱮᱱᱟᱣ ᱠᱟᱛᱮ ᱟᱨ ᱨᱟᱹᱥᱠᱟᱹ ᱛᱮ ᱛᱟᱲᱟᱢ ᱨᱮᱭᱟᱜ ᱠᱩᱥᱤ ᱵᱮᱱᱟᱣ ᱟᱵᱚ᱾ ᱟᱨ ᱫᱚ ᱢᱟ ᱤᱱᱠᱟ ᱜᱮᱧ ᱨᱚᱲ ᱛᱚᱵᱮ, ᱤᱱᱟᱹᱜᱮ ᱟᱹᱰᱤ ᱟᱹᱰᱤ ᱠᱟᱛᱷᱟ ᱨᱚᱲ ᱛᱮ᱾